ᱦᱟᱞᱮᱞᱩᱭᱟ᱾ ᱛᱮᱦᱮᱧ ᱢᱤᱫᱴᱮᱱ ᱟᱹᱰᱤ ᱢᱚᱡᱽ ᱚᱠᱛᱮ ᱤᱥᱚᱨ ᱵᱟᱵᱟᱭ ᱮᱢ ᱠᱟᱣᱟᱫ ᱵᱚᱱᱟ, ᱪᱮᱫᱟᱜ ᱡᱮ ᱱᱤᱭᱟᱹ ᱫᱚ ᱩᱱᱤᱭᱟᱜ ᱜᱮ ᱠᱩᱥᱤ ᱥᱟᱱᱟ ᱟᱨ ᱨᱟᱹᱥᱠᱟᱹ ᱛᱟᱦᱮᱸ ᱠᱟᱱᱟ᱾ ᱟᱨ ᱚᱱᱟ ᱞᱟᱹᱜᱤᱫ ᱛᱮ ᱱᱤᱭᱟᱹ ᱫᱤᱱ ᱵᱚᱱ ᱧᱮᱞ ᱛᱤᱭᱳᱜ ᱠᱟᱫᱟ᱾ ᱟᱫᱚ ᱫᱮᱞᱟ ᱢᱤᱫᱴᱮᱱ ᱵᱚᱱ ᱥᱮᱨᱮᱧᱟ, ᱟᱨ ᱱᱤᱭᱟᱹ ᱥᱮᱨᱮᱧ ᱥᱟᱞᱟᱜ ᱟᱵᱚᱨᱮᱱ ᱩᱱᱤ ᱥᱤᱥᱤᱨᱡᱟᱹᱣᱤᱡ ᱡᱤᱣᱮᱫ ᱤᱥᱚᱨ ᱵᱟᱵᱟ ᱩᱱᱤ ᱵᱚᱱ ᱥᱟᱨᱦᱟᱣᱮᱭᱟ᱾ ᱫᱩᱞᱟᱹᱲ ᱨᱮᱱ ᱠᱤᱥᱟᱹᱬ ᱟᱢ, ᱫᱟᱭᱟ ᱨᱮᱱ ᱠᱤᱥᱟᱹᱬ, ᱢᱟᱭᱟ ᱨᱮᱱ ᱠᱤᱥᱟᱹᱬ ᱟᱢ ᱡᱮᱥᱩ᱾ ᱫᱩᱞᱟᱹᱲ ᱨᱮᱱ ᱠᱤᱥᱟᱹᱬ ᱟᱢ, ᱫᱟᱭᱟ ᱨᱮᱱ ᱠᱤᱥᱟᱹᱬ, ᱢᱟᱭᱟ ᱨᱮᱱ ᱠᱤᱥᱟᱹᱬ ᱟᱢ ᱡᱮᱥᱩ᱾ ᱡᱮᱥᱩ ᱢᱟᱹᱥᱤ ᱯᱟᱸᱡᱟᱭ ᱛᱮ ᱡᱟᱭᱡᱩᱜᱽ ᱡᱤᱭᱚᱱ ᱧᱟᱢᱚᱜᱼᱟ, ᱧᱟᱢᱚᱜᱼᱟ᱾ ᱫᱩᱞᱟᱹᱲ ᱨᱮᱱ ᱠᱤᱥᱟᱹᱬ ᱟᱢ, ᱫᱟᱭᱟ ᱨᱮᱱ ᱠᱤᱥᱟᱹᱬ, ᱢᱟᱭᱟ ᱨᱮᱱ ᱠᱤᱥᱟᱹᱬ ᱟᱢ ᱡᱮᱥᱩ᱾ ᱟᱢ ᱡᱮᱥᱩ ᱫᱩᱞᱟᱹᱲ ᱨᱮᱱ ᱠᱤᱥᱟᱹᱬ ᱟᱢ, ᱫᱟᱭᱟ ᱨᱮᱱ ᱠᱤᱥᱟᱹᱬ, ᱢᱟᱭᱟ ᱨᱮᱱ ᱠᱤᱥᱟᱹᱬ ᱟᱢ ᱡᱮᱥᱩ᱾ ᱥᱚᱱᱚᱛ ᱡᱤᱣᱤ ᱟᱸᱜᱚᱪ ᱛᱮ ᱡᱟᱭᱡᱩᱜᱽ ᱡᱤᱭᱚᱱ ᱧᱟᱢᱚᱜᱼᱟ, ᱧᱟᱢᱚᱜᱼᱟ᱾ ᱫᱩᱞᱟᱹᱲ ᱨᱮᱱ ᱠᱤᱥᱟᱹᱬ ᱟᱢ, ᱫᱟᱭᱟ ᱨᱮᱱ ᱠᱤᱥᱟᱹᱬ, ᱢᱟᱭᱟ ᱨᱮᱱ ᱡᱟᱦᱟᱱ ᱠᱤᱥᱟᱹᱬᱟᱭᱟᱢ ᱡᱮᱥᱩ᱾ ᱟᱢ ᱡᱮᱥᱩ ᱫᱩᱞᱟᱹᱲᱟᱱ ᱠᱤᱥᱟᱹᱬᱟᱭᱟᱢ, ᱫᱟᱭᱟᱨᱟᱱ ᱠᱤᱥᱟᱹᱬ, ᱢᱟᱭᱟᱨᱟᱱ ᱠᱤᱥᱟᱹᱬᱟᱭᱟᱢ ᱡᱮᱥᱩ᱾ ᱤᱥᱚᱨ ᱵᱟᱵᱟ ᱥᱟᱨᱦᱟᱣ ᱛᱮ ᱡᱟᱭᱡᱩᱜᱽ ᱡᱤᱭᱚᱱ ᱧᱟᱢᱚᱜᱼᱟ, ᱧᱟᱢᱚᱜᱼᱟ᱾ ᱫᱩᱞᱟᱹᱲᱟᱱ ᱠᱤᱥᱟᱹᱬᱟᱭᱟᱢ, ᱫᱟᱭᱟᱨᱟᱱ ᱠᱤᱥᱟᱹᱬ, ᱢᱟᱭᱟᱨᱟᱱ ᱠᱤᱥᱟᱹᱬᱟᱭᱟᱢ ᱡᱮᱥᱩ᱾ ᱟᱢ ᱡᱮᱥᱩ ᱫᱩᱞᱟᱹᱲᱟᱱ ᱠᱤᱥᱟᱹᱬᱟᱭᱟᱢ, ᱫᱟᱭᱟᱨᱟᱱ ᱠᱤᱥᱟᱹᱬ, ᱢᱟᱭᱟᱨᱟᱱ ᱠᱤᱥᱟᱹᱬᱟᱭᱟᱢ ᱡᱮᱥᱩ᱾ ᱢᱟᱭᱟᱨᱟᱱ ᱠᱤᱥᱟᱹᱬᱟᱭᱟᱢ ᱡᱮᱥᱩ᱾ ᱢᱟᱭᱟᱨᱟᱱ ᱠᱤᱥᱟᱹᱬᱟᱭᱟᱢ ᱡᱮᱥᱩ᱾ ᱟᱯᱮ ᱡᱚᱛᱚ ᱠᱚ ᱡᱤᱥᱩ ᱢᱟᱨᱟᱝ ᱟᱨ ᱢᱤᱫ ᱫᱷᱟᱣ ᱟᱯᱮ ᱥᱟᱢᱟᱝ ᱨᱮ ᱤᱧ ᱦᱮᱡ ᱠᱟᱱᱟ᱾ ᱤᱧᱟᱹᱜ ᱧᱩᱛᱩᱢ ᱫᱚ ᱠᱟᱱᱟ ᱡᱚᱱ ᱢᱩᱨᱢᱩ᱾ ᱫᱩᱢᱠᱟ ᱨᱮ ᱤᱧ ᱫᱚᱧ ᱢᱤᱱᱟᱹᱧᱟ᱾ ᱟᱨ ᱤᱥᱥᱚᱨᱟᱜ ᱠᱟᱛᱷᱟ ᱯᱟᱥᱱᱟᱣ ᱞᱟᱹᱜᱤᱫ ᱛᱮ ᱢᱤᱫᱴᱮᱡ ᱰᱮᱜ ᱰᱮᱜ ᱢᱟᱱᱰᱮᱨ ᱨᱮᱧ ᱥᱮᱵᱟᱭᱮᱫ ᱠᱟᱱᱟ᱾ ᱫᱮᱞᱟ, ᱛᱤᱦᱤᱧᱟᱜ ᱚᱱᱞᱟᱭᱤᱱ ᱥᱟᱱᱛᱷᱟᱞᱤ ᱵᱟᱭᱵᱮᱞ ᱥᱴᱟᱰᱤ ᱨᱮ ᱞᱟᱦᱟ ᱥᱮᱫ ᱵᱚᱱ ᱪᱟᱞᱟᱜᱼᱟ᱾ ᱟᱨ ᱚᱠᱟᱴᱟᱜ ᱠᱟᱛᱷᱟ ᱵᱚᱱ ᱧᱮᱞ ᱠᱟᱫᱟ ᱱᱤᱛ ᱦᱟᱹᱵᱤᱡ, ᱚᱱᱟ ᱠᱷᱚᱱ ᱞᱟᱦᱟ ᱥᱮᱫ ᱵᱚᱱ ᱧᱮᱞᱟ᱾ ᱟᱨ ᱢᱤᱫ ᱫᱷᱟᱣ ᱤᱥᱥᱚᱨ ᱵᱚᱱ ᱥᱟᱨᱦᱟᱣᱮᱭᱟ᱾ ᱫᱮᱞᱟ ᱵᱚᱱ ᱠᱚᱭ ᱡᱚᱝᱟ, ᱡᱮᱢᱚᱱ ᱯᱨᱚᱵᱷᱩ ᱟᱭᱟᱜ ᱠᱟᱛᱷᱟ ᱦᱚᱛᱮ ᱛᱮ ᱟᱵᱚ ᱡᱚᱛᱚ ᱦᱚᱲ ᱚᱱᱟ ᱠᱟᱛᱷᱟ ᱦᱚᱛᱮ ᱛᱮ ᱡᱮᱢᱚᱱ ᱵᱚᱱ ᱵᱷᱳᱨ ᱵᱚᱱ ᱧᱟᱢ ᱫᱟᱲᱮᱭᱟᱜ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣᱤᱡ ᱤᱥᱥᱚᱨ ᱵᱟᱵᱟ, ᱟᱨ ᱢᱤᱫ ᱫᱷᱟᱣ ᱯᱨᱚᱵᱷᱩ ᱛᱮᱦᱮᱧᱟᱜ ᱫᱤᱱ ᱟᱢ ᱫᱚᱢ ᱩᱫᱩᱜ ᱠᱟᱜ ᱞᱮᱭᱟᱢ ᱟᱨᱮᱢ ᱜᱚᱲᱚ ᱠᱟᱜ ᱞᱮᱭᱟ, ᱡᱮᱢᱚᱱ ᱯᱨᱚᱵᱷᱩ ᱞᱮ ᱧᱮᱞ ᱫᱟᱲᱮᱭᱟᱜ ᱟᱨ ᱟᱢᱟᱜ ᱠᱟᱛᱷᱟ ᱥᱮᱫ ᱠᱷᱚᱡ ᱩᱥᱠᱩᱨ ᱞᱮ ᱧᱟᱢ ᱫᱟᱲᱮᱭᱟᱜ᱾ ᱯᱨᱚᱵᱷᱩ, ᱱᱤᱛ ᱦᱟᱹᱵᱤᱡ ᱟᱢ ᱫᱚ ᱜᱚᱲᱚ ᱠᱟᱜ ᱞᱮᱭᱟᱢ᱾ ᱟᱨ ᱯᱨᱚᱵᱷᱩ, ᱟᱞᱮ ᱥᱟᱱᱛᱷᱟᱞ ᱡᱟᱹᱛ ᱠᱚ ᱞᱟᱹᱜᱤᱫ ᱚᱠᱟᱴᱟᱜ ᱯᱨᱚᱵᱷᱩ ᱟᱢᱟᱜ ᱵᱷᱳᱨ ᱠᱟᱱᱟ, ᱚᱠᱟᱴᱟᱜ ᱟᱢᱟᱜ ᱯᱚᱱᱛᱷᱟ ᱠᱟᱱᱟ, ᱡᱟᱣ ᱦᱤᱞᱳᱜ ᱯᱨᱚᱵᱷᱩ ᱟᱢ ᱫᱚᱢ ᱥᱚᱫᱚᱨᱮᱫ ᱠᱟᱱᱟ, ᱚᱱᱟ ᱤᱭᱟᱹᱛᱮ ᱞᱮ ᱥᱟᱨᱦᱟᱣ ᱮᱢᱮᱫ ᱠᱟᱱᱟ᱾ ᱯᱨᱚᱵᱷᱩ, ᱟᱢᱟᱜ ᱵᱟᱧᱪᱟᱣ ᱨᱮᱱᱟᱜ ᱛᱤ ᱦᱚᱛᱮ ᱛᱮ ᱟᱞᱮ ᱡᱚᱛᱚ ᱦᱚᱲ ᱟᱹᱭᱩᱨ ᱞᱮᱢᱮ, ᱵᱟᱧᱪᱟᱣ ᱞᱮᱢᱮ ᱟᱨ ᱜᱚᱲᱚ ᱟᱞᱮ ᱢᱮ, ᱡᱮᱢᱚᱱ ᱯᱨᱚᱵᱷᱩ ᱟᱢᱟᱜ ᱢᱟᱱ ᱟᱨ ᱴᱷᱚᱱᱚᱠ ᱞᱟᱹᱜᱤᱫ ᱛᱮ ᱞᱟᱦᱟ ᱥᱮᱫ ᱞᱮ ᱛᱟᱲᱟᱢ ᱤᱫᱤ ᱫᱟᱲᱮᱭᱟᱜ᱾ ᱯᱨᱚᱵᱷᱩ, ᱛᱤᱦᱤᱧᱟᱜ ᱵᱟᱭᱵᱮᱞ ᱥᱴᱟᱰᱤ ᱨᱮ ᱟᱢ ᱜᱮ ᱜᱚᱲᱚ ᱟᱨ ᱵᱷᱳᱨ ᱟᱞᱮ ᱢᱮ᱾ ᱱᱤᱭᱟᱹ ᱦᱩᱰᱤᱧ ᱠᱚᱭ ᱞᱮ ᱠᱚᱭᱮᱜ ᱠᱟᱱᱟ ᱡᱤᱥᱩ ᱢᱟᱹᱥᱤ ᱧᱩᱛᱩᱢ ᱛᱮ, ᱟᱢᱮᱱ᱾ ᱱᱤᱛ ᱦᱟᱹᱵᱤᱡ ᱚᱠᱟᱴᱟᱜ ᱠᱟᱛᱷᱟ ᱵᱚᱱ ᱧᱮᱞ ᱞᱮᱫᱟ ᱪᱟᱞᱟᱣᱮᱱ ᱫᱤᱱ ᱠᱚᱨᱮ, ᱡᱩᱫᱤ ᱵᱚᱱ ᱫᱤᱥᱟᱹᱭᱮᱫ ᱠᱟᱱ ᱠᱷᱟᱡ, ᱟᱨ ᱢᱤᱫ ᱫᱚᱢ ᱚᱱᱟ ᱠᱚ ᱠᱟᱛᱷᱟ ᱤᱧ ᱨᱚᱲ ᱥᱮᱞᱮᱫ ᱫᱟ᱾ ᱡᱩᱫᱤ ᱵᱚᱱ ᱫᱤᱥᱟᱹᱭᱮᱫ ᱠᱟᱱ ᱠᱷᱟᱡ, ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ ᱯᱟᱹᱦᱤᱞ ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱡ 18 ᱠᱟᱹᱞᱤ ᱦᱟᱹᱵᱤᱡ ᱵᱚᱱ ᱧᱮᱞ ᱫᱟ᱾ ᱟᱨ ᱱᱚᱰᱮ ᱵᱚᱱ ᱧᱮᱞ ᱟᱠᱟᱫᱟ ᱡᱮ ᱪᱮᱫ ᱞᱮᱠᱟᱛᱮ ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ, ᱢᱮᱛᱟᱜ ᱢᱮ ᱤᱥᱥᱚᱨᱟᱜ ᱠᱟᱛᱷᱟ ᱫᱚ ᱮᱛᱚᱦᱚᱵ ᱠᱷᱚᱱ ᱢᱮᱱᱟᱭᱟ᱾ ᱟᱨ ᱩᱱᱤ ᱠᱟᱛᱷᱟ ᱫᱚ ᱥᱛᱷᱤᱨ ᱜᱮᱭᱟᱭ, ᱡᱟᱭᱡᱩᱜᱽ ᱦᱟᱹᱵᱤᱡ ᱤᱱᱠᱟ ᱜᱮ ᱛᱟᱦᱮᱱᱟ᱾ ᱮᱱᱛᱮ ᱢᱮᱱᱫᱟ, ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ, ᱟᱨ ᱩᱱᱤ ᱫᱚ ᱡᱚᱲᱟᱣ ᱟᱠᱟᱱ ᱠᱟᱛᱷᱟ ᱠᱟᱱᱟᱭ, ᱟᱨ ᱩᱱᱤ ᱫᱚ ᱵᱮᱱᱟᱣᱤᱡ ᱠᱟᱛᱷᱟ ᱠᱟᱱᱟᱭ᱾ ᱮᱱᱛᱮ ᱥᱟᱱᱟᱢᱟᱜ ᱠᱚᱜᱮ ᱩᱱᱤ ᱦᱚᱛᱮ ᱛᱮᱜᱮ ᱦᱩᱭ ᱮᱱᱟ᱾ ᱤᱱᱟᱹ ᱠᱟᱛᱮ ᱫᱚᱥᱟᱨᱟᱜ ᱵᱤᱱᱫᱩ ᱵᱚᱱ ᱧᱮᱞ ᱞᱮᱫᱟ, ᱚᱠᱟᱴᱟᱜ ᱨᱮ ᱵᱚᱱ ᱥᱴᱟᱰᱤ ᱞᱮᱫᱟ ᱯᱤᱪᱷᱞᱤ ᱵᱟᱨ, ᱤᱥᱥᱚᱨᱟᱜ ᱠᱟᱛᱷᱟ ᱫᱚ ᱵᱮᱠᱛᱤᱜᱚᱛ ᱜᱮᱭᱟᱭ᱾ ᱪᱮᱫ ᱞᱮᱠᱟᱛᱮ ᱵᱮᱠᱛᱤᱜᱚᱛ ᱜᱮᱭᱟᱭ, ᱚᱱᱟ ᱨᱮᱭᱟᱜ ᱯᱟᱹᱦᱤᱞ ᱦᱤᱥᱥᱟᱹ ᱵᱚᱱ ᱧᱮᱞ ᱞᱮᱫᱟ᱾ ᱟᱨ ᱤᱥᱥᱚᱨ ᱫᱚ ᱪᱮᱫ ᱞᱮᱠᱟᱛᱮ ᱢᱟᱱᱣᱟ ᱡᱟᱹᱛ ᱮᱱᱟᱭ, ᱚᱱᱟ ᱵᱟᱵᱚᱫ ᱛᱮᱵᱚᱱ ᱜᱟᱞᱢᱟᱨᱟᱣ ᱠᱮᱫᱟ᱾ ᱢᱟᱱᱣᱟ ᱡᱟᱹᱛ ᱮᱱ ᱨᱮᱭᱟᱜ ᱫᱷᱟᱨᱟ ᱥᱮ ᱚᱱᱟ ᱨᱮᱭᱟᱜ ᱛᱟᱹᱨᱤᱠᱟ ᱪᱮᱫ ᱛᱟᱦᱮᱸ ᱠᱟᱱᱟ, ᱚᱱᱟ ᱵᱚᱱ ᱧᱮᱞ ᱞᱮᱫᱟ᱾ ᱟᱨ ᱢᱤᱫ ᱫᱚᱢ ᱤᱧ ᱯᱟᱲᱦᱟᱣᱮᱫ ᱛᱟᱵᱚᱱᱟ, ᱡᱚᱦᱚᱱ ᱚᱞ ᱟᱠᱟᱫ ᱵᱷᱟᱜᱮ ᱥᱚᱢᱵᱟᱫ ᱯᱟᱹᱦᱤᱞ ᱦᱟᱹᱴᱤᱧ ᱨᱮᱭᱟᱜ 14 ᱠᱟᱹᱞᱤ ᱨᱮ, ᱚᱠᱟᱴᱟᱜ ᱫᱚ ᱤᱥᱥᱚᱨᱟᱜ ᱢᱟᱱᱣᱟ ᱨᱩᱯ ᱨᱮ ᱦᱩᱭᱩᱜ ᱵᱟᱵᱚᱫ ᱛᱮ, ᱢᱟᱱᱣᱟ ᱡᱟᱹᱛ ᱮᱱ ᱵᱟᱵᱚᱫ ᱛᱮ ᱚᱞ ᱟᱠᱟᱱᱟ᱾ ᱱᱚᱰᱮ ᱱᱚᱝᱠᱟ ᱚᱞ ᱠᱟᱱᱟ, "ᱟᱨ ᱠᱟᱛᱷᱟ ᱛᱮᱫ ᱫᱚᱭ ᱢᱟᱱᱣᱟ ᱡᱟᱹᱛ ᱮᱱᱟ ᱟᱨ ᱟᱵᱚ ᱛᱟᱞᱟ ᱨᱮᱭᱮ ᱪᱟᱹᱣᱱᱤ ᱞᱮᱱᱟ, ᱟᱨ ᱩᱱᱤᱭᱟᱜ ᱴᱷᱚᱱᱚᱠ ᱞᱮ ᱧᱮᱞ ᱟᱠᱟᱣᱱᱟ, ᱟᱯᱟᱛ ᱴᱷᱮᱱ ᱠᱷᱚᱱ ᱮᱥᱠᱟᱨ ᱡᱟᱱᱟᱢᱤᱡ ᱨᱮᱭᱟᱜ ᱴᱷᱚᱱᱚᱠ ᱞᱮᱠᱟᱜᱮ, ᱫᱟᱭᱟ ᱟᱨ ᱥᱟᱹᱨᱤᱭᱟᱜ ᱛᱮ ᱯᱮᱨᱮᱡ ᱜᱮ᱾" ᱱᱤᱛ ᱦᱟᱹᱵᱤᱡ ᱚᱠᱟᱴᱟᱜ ᱵᱚᱱ ᱧᱮᱞ ᱞᱮᱫᱟ, ᱚᱱᱟ ᱛᱮᱵᱚᱱ ᱵᱟᱰᱟᱭ ᱫᱟᱲᱮᱭᱟᱜ ᱠᱟᱱᱟ ᱡᱮ ᱪᱮᱫ ᱞᱮᱠᱟᱛᱮ ᱯᱨᱚᱵᱷᱩ ᱡᱤᱥᱩ ᱢᱟᱹᱥᱤ ᱫᱚ ᱟᱵᱚ ᱛᱟᱞᱟᱨᱮ ᱛᱟᱦᱮᱸᱭᱮᱱᱟ, ᱠᱟᱹᱢᱤ ᱠᱮᱫᱟᱭ ᱟᱨ ᱠᱚᱭ ᱡᱚᱝ ᱠᱮᱫᱟᱭ, ᱦᱟᱨᱠᱮᱛ ᱥᱟᱥᱮᱛ ᱚᱪᱚᱭᱮᱱᱟᱭ ᱟᱨ ᱟᱵᱚ ᱛᱟᱞᱟᱨᱮ ᱜᱚᱡ ᱮᱱᱟᱭ᱾ ᱪᱮᱫᱟᱜ? ᱡᱮᱢᱚᱱ ᱫᱷᱟᱹᱨᱛᱤ ᱨᱮᱱ ᱢᱟᱱᱣᱟ ᱫᱚ ᱵᱟᱧᱪᱟᱣ ᱠᱚ ᱧᱟᱢ ᱫᱟᱲᱮᱭᱟᱜ᱾ ᱱᱤᱛ ᱦᱟᱹᱵᱤᱡ ᱵᱚᱱ ᱧᱮᱞ ᱠᱮᱫᱟ ᱢᱟᱱᱣᱟ ᱡᱟᱹᱛ ᱮᱱ ᱨᱮᱭᱟᱜ ᱫᱷᱟᱨᱟ ᱪᱮᱫ ᱛᱟᱦᱮᱸ ᱠᱟᱱᱟ᱾ ᱛᱤᱦᱤᱧ ᱵᱚᱱ ᱧᱮᱞᱟ ᱢᱟᱱᱣᱟ ᱡᱟᱹᱛ ᱮᱱ ᱨᱮᱭᱟᱜ ᱵᱷᱮᱫ ᱥᱮ ᱚᱱᱟ ᱨᱮᱭᱟᱜ ᱨᱚᱦᱚᱥᱭᱚ ᱫᱚ ᱪᱮᱫ ᱠᱟᱱᱟ᱾ ᱛᱤᱨᱮ ᱱᱚᱰᱮ ᱵᱚᱱ ᱯᱟᱲᱦᱟᱣ ᱮᱫᱟ ᱢᱟᱱᱣᱟ ᱡᱟᱹᱛ ᱮᱱᱟ, ᱦᱤᱱᱫᱤ ᱛᱮ ᱵᱚᱱ ᱯᱟᱲᱦᱟᱣ ᱞᱮᱠᱷᱟᱱ ᱚᱸᱰᱮ ᱚᱞ ᱠᱟᱱᱟ ᱡᱮ ᱫᱮᱦᱫᱷᱟᱨᱤ ᱦᱩᱣᱟ᱾ ᱢᱮᱛᱟᱜ ᱢᱮ ᱥᱚᱫᱚᱨ ᱱᱟᱭ, ᱢᱮᱛᱟᱜ ᱢᱮ ᱠᱟᱫᱚᱢ ᱨᱟᱠᱷᱟ, ᱡᱟᱸᱜᱟ ᱫᱚᱦᱚ ᱠᱮᱫᱟᱭ᱾ ᱤᱝᱞᱤᱥ ᱛᱮᱫᱚ ᱚᱞ ᱠᱟᱱᱟ made flesh, he became flesh, ᱡᱮ ᱦᱩᱣᱟ, ᱦᱩᱭᱮᱱᱟ, ᱢᱟᱱᱣᱟ ᱡᱟᱹᱛ ᱮᱱᱟ᱾ ᱚᱠᱟ ᱴᱷᱮᱡ ᱡᱤᱥᱩ ᱫᱚ ᱟᱭᱟᱜ ᱡᱟᱸᱜᱟᱭ ᱫᱚᱦᱚ ᱠᱮᱫᱟᱭ? ᱢᱮᱛᱟᱜ ᱢᱮ, ᱚᱠᱟ ᱴᱷᱮᱡ ᱯᱨᱚᱵᱷᱩ ᱡᱤᱥᱩ ᱢᱟᱹᱥᱤ ᱫᱚ ᱦᱮᱡ ᱮᱱᱟ? ᱚᱠᱟᱴᱟᱜ ᱡᱟᱭᱜᱟ ᱛᱟᱦᱮᱸ ᱠᱟᱱᱟ? ᱵᱟᱭᱵᱮᱞ ᱨᱮᱭᱟᱜ ᱥᱴᱟᱰᱤ ᱞᱮᱠᱟᱛᱮ ᱡᱩᱫᱤ ᱵᱚᱱ ᱧᱮᱞ ᱞᱮᱠᱷᱟᱡ, ᱵᱚᱱ ᱧᱮᱞ ᱫᱟᱲᱮᱭᱟᱜᱼᱟ ᱡᱮ ᱩᱱᱤ ᱫᱚ ᱵᱮᱛᱞᱮᱦᱮᱢ ᱨᱮ ᱩᱱᱤ ᱫᱚ ᱡᱟᱸᱜᱟᱭ ᱫᱚᱦᱚ ᱠᱮᱫᱟᱭ᱾ ᱢᱮᱛᱟᱜ ᱢᱮ, ᱱᱚᱣᱟ ᱛᱮ ᱱᱚᱣᱟ ᱦᱚᱸ ᱵᱟᱰᱟᱭᱚᱜ ᱠᱟᱱᱟ ᱡᱮ ᱢᱟᱱᱣᱟ ᱨᱮᱭᱟᱜ ᱚᱠᱟᱴᱟᱜ ᱤᱛᱤᱦᱟᱥ ᱠᱟᱱᱟ, ᱢᱟᱱᱣᱟ ᱨᱮᱭᱟᱜ ᱤᱛᱤᱦᱟᱥ ᱨᱮ ᱯᱨᱚᱵᱷᱩ ᱡᱤᱥᱩ ᱢᱟᱹᱥᱤ ᱫᱚ, ᱥᱮ ᱤᱥᱥᱚᱨᱟᱜ ᱠᱟᱛᱷᱟ ᱫᱚ ᱚᱠᱟᱴᱟᱜ ᱢᱟᱱᱣᱟ ᱨᱩᱯ ᱨᱮ ᱦᱮᱡ ᱮᱱᱟ, ᱩᱱᱤ ᱫᱚ ᱢᱟᱱᱣᱟ ᱨᱮᱭᱟᱜ ᱤᱛᱤᱦᱟᱥ ᱨᱮᱭᱮ ᱥᱟᱢᱤᱞ ᱮᱱᱟᱭ, ᱥᱮᱞᱮᱫ ᱮᱱᱟᱭ᱾ ᱱᱚᱣᱟ ᱫᱷᱟᱹᱨᱛᱤ ᱨᱮᱭᱟᱜ ᱤᱛᱤᱦᱟᱥ ᱨᱮᱱ ᱦᱤᱥᱥᱟ, ᱵᱷᱟᱜᱤᱫᱟᱨᱤ ᱩᱱᱤ ᱵᱮᱱᱟᱣ ᱮᱱᱟᱭ᱾ ᱱᱚᱣᱟ ᱠᱚ ᱡᱚᱛᱚ ᱪᱤᱠᱟᱛᱮ ᱦᱩᱭᱱᱟ? ᱱᱚᱣᱟ ᱠᱚ ᱡᱚᱛᱚ ᱫᱚ ᱤᱥᱚᱨᱟᱜ ᱥᱟᱱᱟ ᱞᱮᱠᱟ ᱛᱮᱜᱮ ᱦᱩᱭᱮᱱᱟ᱾ ᱤᱥᱚᱨᱟᱜ ᱥᱟᱱᱟ ᱞᱮᱠᱟᱛᱮ ᱜᱮ ᱡᱤᱥᱩ ᱫᱚ ᱵᱟᱵᱟᱧᱪᱟᱣᱤᱡ ᱵᱮᱱᱟᱣ ᱮᱱᱟᱭ᱾ ᱤᱥᱚᱨᱟᱜ ᱥᱟᱱᱟᱢᱟᱜ ᱠᱚ ᱡᱤᱥᱩ ᱜᱮ ᱥᱚᱫᱚᱨ ᱠᱮᱫᱟᱭ᱾ ᱡᱩᱫᱤ ᱵᱚᱱ ᱯᱟᱲᱦᱟᱣ ᱞᱮᱠᱷᱟᱡ, ᱡᱚᱦᱚᱱ ᱚᱞ ᱟᱠᱟᱫ ᱯᱟᱹᱦᱤᱞ ᱪᱤᱴᱷᱤ, ᱚᱱᱟ ᱨᱮᱭᱟᱜ ᱯᱟᱹᱦᱤᱞ ᱦᱟᱹᱴᱤᱧ ᱨᱮᱭᱟᱜ ᱯᱟᱹᱦᱤᱞ ᱟᱨ ᱫᱚᱥᱟᱨ ᱠᱟᱹᱞᱤ ᱨᱮᱵᱚᱱ ᱯᱟᱲᱦᱟᱣ ᱞᱮᱠᱷᱟᱡ, 1 ᱟᱨ 2 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱱᱚᱝᱠᱟ ᱚᱞ ᱠᱟᱱᱟ, ᱚᱠᱟᱴᱟᱜ ᱮᱛᱚᱦᱚᱵ ᱠᱷᱚᱱ ᱛᱟᱦᱮᱸ ᱠᱟᱱ᱾ ᱱᱚᱰᱮ ᱵᱚᱱ ᱧᱮᱞ ᱞᱮᱫᱟ ᱵᱷᱟᱜᱮ ᱥᱚᱢᱵᱟᱫ ᱨᱮ ᱯᱟᱹᱦᱤᱞ ᱦᱟᱹᱴᱤᱧ ᱨᱮᱭᱟᱜ ᱯᱟᱹᱦᱤᱞ ᱠᱟᱹᱞᱤ ᱨᱮ, ᱚᱠᱟᱴᱟᱜ ᱮᱛᱚᱦᱚᱵ ᱠᱷᱚᱱ ᱛᱟᱦᱮᱸ ᱠᱟᱱ᱾ ᱪᱮᱫ ᱛᱟᱦᱮᱸ ᱠᱟᱱᱟ? ᱤᱥᱚᱨᱟᱜ ᱠᱟᱛᱷᱟ᱾ ᱩᱱᱤ ᱠᱟᱛᱷᱟ, ᱚᱠᱚᱭ ᱫᱚ ᱡᱤᱥᱩ, ᱚᱠᱚᱭ ᱫᱚ ᱵᱮᱛᱞᱮᱦᱮᱢ ᱨᱮ ᱦᱮᱡ ᱞᱮᱱᱟᱭ, ᱮᱛᱚᱦᱚᱵ ᱠᱷᱚᱱ ᱛᱟᱦᱮᱸ ᱠᱟᱱ, ᱚᱠᱟᱴᱟᱜ ᱞᱮ ᱟᱸᱡᱚᱢ ᱟᱠᱟᱫ᱾ ᱡᱚᱦᱚᱱᱮ ᱪᱮᱫ ᱢᱮᱱᱫᱟ? ᱚᱠᱟᱴᱟᱜ ᱞᱮ ᱟᱸᱡᱚᱢ ᱟᱠᱟᱫ᱾ ᱟᱠᱚᱣᱟᱜ ᱞᱩᱛᱩᱨ ᱛᱮ, ᱟᱠᱚᱣᱟᱜ ᱚᱠᱟᱴᱟᱜ ᱟᱸᱡᱚᱢ ᱫᱟᱲᱮᱭᱟᱜ ᱟᱠᱚ, ᱚᱱᱟ ᱫᱟᱲᱮ ᱛᱮ ᱚᱠᱟᱴᱟᱜ ᱫᱚᱠᱚ ᱟᱸᱡᱚᱢ ᱟᱠᱟᱫ, ᱚᱠᱟᱴᱟᱜ ᱟᱯᱱᱟᱨ ᱢᱮᱫ ᱛᱮᱞᱮ ᱧᱮᱞ ᱟᱠᱟᱫ, ᱚᱠᱟᱴᱟᱜ ᱞᱮ ᱟᱹᱨᱤ ᱵᱟᱸᱫᱤ ᱞᱮᱫ ᱟᱨ ᱟᱯᱱᱟᱨ ᱛᱤ ᱛᱮᱞᱮ ᱛᱩᱱᱩᱢ ᱞᱮᱫ, ᱡᱤᱭᱚᱱ ᱨᱮᱱ ᱠᱟᱛᱷᱟ ᱛᱮᱫ ᱨᱮᱭᱟᱜ ᱜᱮ, ᱟᱨ ᱡᱤᱭᱚᱱ ᱫᱚ ᱥᱚᱫᱚᱨᱮᱱᱟ᱾ ᱢᱮᱛᱟᱜ ᱢᱮ, ᱡᱤᱥᱩ ᱟᱡ ᱛᱮᱫ ᱜᱮ ᱡᱤᱭᱚᱱ ᱛᱟᱦᱮᱸ ᱠᱟᱱᱟ᱾ ᱪᱮᱫ ᱞᱮᱠᱟᱛᱮ ᱡᱤᱭᱚᱱ ᱛᱟᱦᱮᱸ ᱠᱟᱱᱟ? ᱮᱱᱛᱮ ᱮᱛᱚᱦᱚᱵ ᱨᱮᱵᱚᱱ ᱯᱟᱲᱦᱟᱣ ᱞᱮᱠᱷᱟᱡ, ᱡᱮᱱᱮᱥᱤᱥ ᱨᱮᱭᱟᱜ ᱯᱩᱛᱷᱤ ᱨᱮ ᱤᱥᱚᱨ ᱚᱠᱟᱴᱟᱜ ᱠᱟᱛᱷᱟᱭ ᱨᱚᱲ ᱠᱮᱫ, ᱚᱱᱟ ᱠᱟᱛᱷᱟ ᱚᱠᱟᱴᱟᱜ ᱫᱚ ᱡᱤᱥᱩ ᱟᱡ ᱛᱮᱫ ᱜᱮ ᱛᱟᱦᱮᱸ ᱠᱟᱱᱟ, ᱚᱱᱟ ᱠᱟᱛᱷᱟ ᱦᱚᱛᱮ ᱛᱮᱜᱮ ᱢᱤᱢᱤᱫ ᱡᱤᱱᱤᱥ ᱨᱮᱭᱟᱜ ᱚᱥᱛᱤᱛᱣᱚ ᱦᱮᱡ ᱮᱱᱟ, ᱢᱤᱢᱤᱫ ᱡᱤᱱᱤᱥ ᱨᱮᱭᱟᱜ ᱥᱤᱨᱡᱚᱱᱮ ᱦᱩᱭᱮᱱᱟ᱾ ᱚᱱᱟ ᱤᱭᱟᱹᱛᱮ ᱢᱮᱱᱫᱟ, ᱡᱤᱭᱚᱱ ᱨᱮᱱ ᱠᱟᱛᱷᱟ ᱛᱮᱫ ᱨᱮᱭᱟᱜ ᱜᱮ, ᱠᱟᱛᱷᱟ ᱦᱚᱛᱮ ᱛᱮᱜᱮ ᱫᱷᱟᱹᱨᱛᱤ ᱥᱤᱨᱡᱟᱹᱣ ᱮᱱᱟ, ᱫᱷᱟᱹᱨᱛᱤ ᱨᱮᱭᱟᱜ ᱚᱥᱛᱤᱛᱣᱚ ᱦᱮᱡ ᱮᱱᱟ᱾ ᱟᱫᱚ ᱚᱱᱟ ᱤᱭᱟᱹᱛᱮ ᱢᱮᱱᱫᱟ, ᱡᱤᱭᱚᱱ ᱨᱮᱱ ᱠᱟᱛᱷᱟ ᱛᱮᱫ ᱨᱮᱭᱟᱜ ᱜᱮ, ᱟᱨ ᱡᱤᱭᱚᱱ ᱫᱚ ᱥᱚᱫᱚᱨᱮᱱᱟ, ᱟᱨ ᱞᱮ ᱧᱮᱞ ᱟᱠᱟᱫᱟ ᱟᱨ ᱜᱚᱦᱟ ᱞᱮ ᱮᱢ ᱟᱫᱟ᱾ ᱩᱱᱠᱩ ᱪᱮᱞᱟ, ᱚᱠᱚᱭ ᱫᱚ ᱡᱤᱥᱩ ᱠᱚ ᱯᱟᱸᱡᱟᱭᱮᱫᱮ ᱠᱟᱱ ᱛᱟᱦᱮᱸᱱ, ᱟᱨ ᱩᱱᱠᱩ ᱢᱚᱫᱽᱫᱷᱮ ᱨᱮ ᱱᱩᱭ ᱡᱚᱦᱚᱱ ᱦᱚᱸ ᱛᱟᱦᱮᱸ ᱠᱟᱱᱟ, ᱢᱮᱱᱫᱟᱭ, ᱟᱨ ᱜᱚᱦᱟ ᱞᱮ ᱮᱢ ᱮᱫᱟ᱾ ᱟᱨ ᱡᱤᱭᱚᱱ, ᱢᱮᱛᱟᱜ ᱢᱮ, ᱡᱟᱭᱡᱩᱜᱽ ᱡᱤᱭᱚᱱ ᱨᱮᱭᱟᱝ ᱞᱮ ᱡᱟᱹᱦᱤᱨ ᱟᱯᱮ ᱠᱟᱱᱟ᱾ ᱚᱱᱮ ᱚᱠᱟᱴᱟᱜ ᱵᱟᱵᱟ ᱴᱷᱮᱱ ᱛᱟᱦᱮᱸ ᱠᱟᱱ, ᱚᱱᱟ ᱡᱤᱱᱤᱥ ᱜᱮ ᱨᱚᱲ ᱫᱟᱭ, ᱡᱮ ᱠᱟᱛᱷᱟ ᱛᱮᱫ ᱫᱚ ᱮᱛᱚᱦᱚᱵ ᱨᱮ ᱛᱟᱦᱮᱸ ᱠᱟᱱᱟ, ᱤᱥᱥᱚᱨ ᱥᱟᱶᱛᱮ ᱛᱟᱦᱮᱸ ᱠᱟᱱᱟ, ᱤᱥᱥᱚᱨ ᱴᱷᱮᱱᱮ ᱛᱟᱦᱮᱸ ᱠᱟᱱᱟ, ᱟᱨ ᱩᱱᱤᱜᱮ ᱤᱥᱥᱚᱨᱮ ᱛᱟᱦᱮᱸ ᱠᱟᱱᱟ᱾ ᱢᱮᱱᱫᱟᱭ, ᱚᱱᱮ ᱚᱠᱟᱴᱟᱜ ᱵᱟᱵᱟ ᱴᱷᱮᱱ ᱛᱟᱦᱮᱸ ᱠᱟᱱ ᱟᱨ ᱟᱞᱮ ᱴᱷᱮᱱ ᱥᱚᱫᱚᱨᱮᱱ᱾ ᱪᱮᱫ ᱢᱮᱱᱫᱟᱭ? ᱥᱚᱫᱚᱨᱮᱱ, ᱵᱟᱨ ᱵᱟᱨ ᱱᱚᱰᱮ ᱵᱚᱱ ᱧᱮᱞ ᱞᱮᱠᱷᱟᱡ, ᱟᱨ ᱡᱤᱭᱚᱱ ᱫᱚ ᱥᱚᱫᱚᱨᱮᱱᱟ᱾ ᱟᱨ ᱢᱩᱪᱟᱹᱫ ᱨᱮ ᱢᱮᱱᱫᱟᱭ, ᱟᱨ ᱟᱞᱮ ᱴᱷᱮᱱ ᱥᱚᱫᱚᱨᱮᱱ᱾ ᱢᱮᱛᱟᱜ ᱢᱮ, ᱩᱱᱤ ᱠᱟᱛᱷᱟ ᱫᱚ ᱛᱤᱨᱮ ᱢᱟᱱᱣᱟ ᱡᱟᱹᱛ ᱮᱱᱟ, ᱩᱱᱤ ᱫᱚ ᱢᱤᱫᱴᱮᱡ ᱡᱟᱭᱜᱟ ᱵᱟᱪᱷᱟᱣ ᱮᱱᱟ, ᱟᱨ ᱚᱱᱟ ᱫᱚ ᱵᱮᱛᱞᱮᱦᱮᱢ ᱮ ᱛᱟᱦᱮᱸ ᱠᱟᱱᱟ᱾ ᱡᱚᱦᱚᱱ ᱯᱟᱹᱦᱤᱞ ᱦᱟᱹᱴᱤᱧ, ᱚᱱᱟ ᱨᱮᱭᱟᱜ 18 ᱠᱟᱹᱞᱤ᱾ ᱡᱚᱦᱚᱱ ᱯᱟᱹᱦᱤᱞ ᱦᱟᱹᱴᱤᱧ, ᱚᱱᱟ ᱨᱮᱭᱟᱜ 18 ᱠᱟᱹᱞᱤ᱾ ᱤᱥᱥᱚᱨ ᱫᱚ ᱚᱠᱚᱭ ᱦᱚᱸ ᱛᱤᱥ ᱦᱚᱸ ᱵᱟᱠᱚ ᱧᱮᱞ ᱟᱠᱟᱫᱮᱭᱟ᱾ ᱤᱥᱥᱚᱨ ᱫᱚ ᱚᱠᱚᱭ ᱦᱚᱸ ᱛᱤᱥ ᱦᱚᱸ ᱵᱟᱠᱚ ᱧᱮᱞ ᱟᱠᱟᱫᱮᱭᱟ᱾ ᱮᱥᱠᱟᱨ ᱡᱟᱱᱟᱢ ᱦᱚᱯᱚᱱ, ᱩᱱᱤ ᱟᱯᱟᱛᱟᱜ ᱦᱚᱵᱚᱨ ᱨᱮ ᱢᱮᱱᱟᱭᱤᱡ, ᱩᱱᱤ ᱜᱮᱭᱮ ᱥᱚᱫᱚᱨ ᱟᱠᱟᱫᱮᱭᱟ᱾ ᱱᱚᱣᱟ ᱠᱟᱛᱷᱟ ᱦᱚᱛᱮ ᱛᱮ ᱱᱚᱣᱟ ᱵᱚᱱ ᱵᱩᱡᱷᱟᱹᱣ ᱫᱟᱲᱮᱭᱟᱜᱼᱟ, ᱩᱱ ᱡᱚᱠᱷᱮᱡ ᱚᱠᱚᱭ ᱡᱤᱥᱩ ᱠᱚ ᱯᱟᱸᱡᱟᱭᱮᱫᱮ ᱠᱟᱱ ᱛᱟᱦᱮᱸᱱ, ᱩᱱ ᱡᱚᱠᱷᱮᱡ ᱨᱮᱱ ᱪᱮᱞᱟ ᱠᱚ ᱟᱹᱰᱤ ᱵᱷᱟᱹᱜᱟᱱ ᱠᱚ ᱛᱟᱦᱮᱸ ᱠᱟᱱᱟ᱾ ᱪᱮᱫᱟᱜ ᱡᱮ ᱮᱱᱛᱮ ᱡᱤᱥᱩ ᱥᱟᱶᱛᱮ ᱠᱚ ᱛᱟᱦᱮᱸ ᱠᱟᱱᱟ, ᱡᱤᱥᱩ ᱨᱮᱭᱟᱜ ᱡᱚᱛᱚᱣᱟᱜ ᱢᱮᱱ ᱡᱚᱝ, ᱨᱚᱲ ᱠᱚ, ᱛᱟᱦᱮᱱ ᱨᱮᱭᱟᱜ ᱚᱠᱟᱴᱟᱜ ᱵᱮᱣᱦᱟᱨ ᱠᱚ ᱠᱟᱱᱟ, ᱚᱱᱟ ᱠᱚ ᱡᱚᱛᱚ ᱠᱚ ᱧᱟᱢ ᱞᱮᱫᱟ᱾ ᱩᱱᱤ ᱥᱟᱶᱛᱮ ᱛᱟᱦᱮᱱ ᱨᱮᱭᱟᱜ ᱵᱷᱟᱹᱜᱽ ᱠᱚ ᱧᱟᱢ ᱞᱮᱫᱟ᱾ ᱟᱹᱰᱤ ᱢᱟᱨᱟᱝ ᱥᱚᱣᱵᱷᱟᱜᱽᱭᱚ ᱩᱱᱠᱩ ᱴᱷᱮᱱ ᱛᱟᱦᱮᱸ ᱠᱟᱱᱟ᱾ ᱟᱫᱚ ᱪᱮᱫ ᱟᱵᱚ ᱚᱠᱚᱭ ᱫᱚ ᱵᱟᱵᱚᱱ ᱛᱟᱦᱮᱸ ᱞᱮᱱ ᱡᱤᱥᱩ ᱥᱟᱶᱛᱮ, ᱪᱮᱫ ᱟᱵᱚ ᱫᱚ ᱵᱷᱚᱨᱟᱱ ᱦᱚᱲ ᱫᱚ ᱵᱟᱝ ᱠᱟᱱᱟ ᱵᱚᱱ? ᱤᱥᱥᱚᱨᱟᱜ ᱠᱟᱛᱷᱟ ᱨᱮ ᱱᱚᱝᱠᱟ ᱚᱞ ᱠᱟᱱᱟ, ᱡᱤᱥᱩ ᱢᱟᱹᱥᱤ ᱟᱡ ᱛᱮᱫ ᱜᱮ ᱱᱚᱝᱠᱟ ᱨᱚᱲ ᱠᱟᱫᱟᱭ, ᱮᱠᱮᱱ ᱩᱱᱠᱩ ᱢᱚᱛᱚ ᱫᱚ ᱵᱟᱝ, ᱚᱠᱚᱭ ᱫᱚ ᱡᱤᱥᱩ ᱢᱟᱹᱥᱤ ᱠᱚ ᱪᱮᱞᱟ ᱠᱚ ᱛᱟᱦᱮᱸ ᱠᱟᱱᱟ, ᱢᱮᱱᱠᱷᱟᱱ ᱛᱤᱦᱤᱧᱟᱜ ᱡᱩᱜᱽ ᱨᱮᱦᱚᱸ ᱟᱵᱚ ᱞᱟᱹᱜᱤᱫ ᱦᱚᱸ ᱡᱤᱥᱩ ᱫᱚ ᱩᱱ ᱡᱚᱠᱷᱮᱡ ᱨᱮᱜᱮ ᱨᱚᱲ ᱛᱟᱞᱟ ᱞᱮᱫᱟᱭ᱾ ᱡᱚᱦᱚᱱ ᱚᱞ ᱟᱠᱟᱫ ᱵᱷᱟᱹᱜᱤ ᱥᱚᱢᱵᱟᱫ, ᱚᱱᱟ 20 ᱦᱟᱹᱴᱤᱧ ᱨᱮᱭᱟᱜ 24 ᱠᱟᱹᱞᱤ ᱠᱷᱚᱡ ᱡᱩᱫᱤ 29 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱡ, ᱚᱸᱰᱮ ᱢᱤᱫᱴᱮᱡ ᱜᱷᱚᱴᱚᱱᱟ ᱦᱮᱱᱟᱜᱼᱟ᱾ ᱟᱨ ᱚᱱᱟ ᱜᱷᱚᱴᱚᱱᱟ ᱫᱚ ᱪᱮᱫ ᱠᱟᱱᱟ? ᱛᱤᱨᱮ ᱯᱨᱚᱵᱷᱩ ᱡᱤᱥᱩ ᱢᱟᱹᱥᱤ ᱜᱚᱡ ᱠᱷᱚᱱᱮ ᱡᱤᱣᱮᱫ ᱨᱩᱣᱟᱹᱲ ᱮᱱᱟᱭ, ᱟᱨ 40 ᱫᱤᱱ ᱦᱟᱹᱵᱤᱡ ᱛᱤᱨᱮ ᱡᱚᱛᱚ ᱦᱚᱲ ᱠᱚ ᱥᱟᱢᱟᱝ ᱨᱮ ᱩᱱᱤ ᱫᱚ ᱥᱚᱫᱚᱨ ᱮᱱᱟᱭ, ᱩᱱᱤ ᱫᱚ ᱡᱚᱛᱚᱣᱟᱜ ᱞᱟᱹᱭᱟᱫ ᱠᱚᱣᱟ᱾ ᱟᱨ ᱡᱚᱛᱚ ᱠᱷᱚᱡ ᱞᱟᱦᱟᱨᱮ, ᱡᱚᱛᱚ ᱠᱷᱚᱡ ᱯᱟᱹᱦᱤᱞ ᱨᱮ ᱪᱮᱞᱟ ᱠᱚ ᱛᱟᱞᱟᱨᱮ ᱩᱱᱤ ᱫᱚ ᱥᱚᱫᱚᱨ ᱦᱚᱪᱚᱭᱮᱱᱟᱭ᱾ ᱢᱮᱱᱠᱷᱟᱱ ᱚᱸᱰᱮ ᱛᱷᱚᱢᱟ ᱧᱩᱛᱩᱢᱟᱱᱤᱡ ᱪᱮᱞᱟ ᱫᱚ ᱵᱟᱭ ᱛᱟᱦᱮᱸ ᱠᱟᱱᱛᱮ ᱩᱱᱤ ᱫᱚ ᱵᱟᱭ ᱯᱟᱹᱛᱭᱟᱹᱜ ᱠᱟᱱ ᱛᱟᱦᱮᱱᱟ ᱡᱮ ᱥᱟᱹᱨᱤ ᱥᱟᱹᱨᱤ ᱡᱤᱥᱩ ᱫᱚ ᱥᱟᱹᱨᱤ ᱥᱟᱹᱨᱤ ᱡᱤᱣᱮᱫ ᱨᱩᱣᱟᱹᱲ ᱠᱟᱱᱟᱭ᱾ ᱟᱫᱚ ᱚᱸᱰᱮ ᱡᱩᱫᱤ ᱡᱚᱛᱚᱣᱟᱜ ᱠᱟᱛᱷᱟ ᱤᱧ ᱵᱟᱹᱧ ᱯᱟᱲᱦᱟᱣ ᱮᱫᱟ, ᱢᱮᱱᱠᱷᱟᱱ ᱢᱩᱪᱟᱹᱫ ᱨᱮ ᱱᱚᱣᱟ ᱚᱞ ᱠᱟᱱᱟ, ᱛᱤᱨᱮ ᱡᱤᱥᱩ ᱢᱟᱹᱥᱤ ᱢᱮᱛᱟ ᱠᱚ ᱠᱟᱱᱟᱭ ᱟᱨ ᱛᱷᱚᱢᱟ ᱦᱚᱸ ᱢᱮᱛᱟᱭ ᱠᱟᱱᱟ ᱟᱨ ᱢᱮᱱᱫᱟᱭ, "ᱵᱤᱧ ᱧᱮᱞ ᱛᱮ ᱯᱟᱹᱛᱭᱟᱹᱣᱟᱜ ᱠᱚᱜᱮ ᱠᱚ ᱵᱷᱟᱹᱜᱟᱱᱟ᱾ ᱵᱤᱱ ᱧᱮᱞ ᱛᱮ ᱯᱟᱹᱛᱭᱟᱹᱣ ᱠᱚ ᱜᱮᱠᱚ ᱵᱷᱟᱹᱜᱟᱱᱟ᱾" ᱟᱵᱚ ᱦᱚᱸ ᱯᱟᱥᱮᱡ ᱡᱤᱥᱩ ᱢᱟᱹᱥᱤ ᱫᱚ ᱟᱵᱚᱣᱟᱜ ᱱᱚᱣᱟ ᱯᱷᱤᱡᱤᱠᱟᱞ ᱢᱮᱫ ᱛᱮᱫᱚ ᱯᱟᱥᱮᱡ ᱵᱟᱵᱚᱱ ᱧᱮᱞ ᱟᱠᱟᱫᱮᱭᱟ, ᱢᱮᱱᱠᱷᱟᱱ ᱟᱵᱚ ᱞᱟᱹᱜᱤᱫ ᱛᱮ ᱚᱠᱚᱭ ᱫᱚ ᱵᱷᱚᱵᱤᱥᱥᱚ ᱨᱮᱵᱚᱱ ᱯᱟᱹᱛᱭᱟᱹᱜᱼᱟ, ᱛᱤᱱᱟᱹᱜ ᱥᱚᱢᱚᱭ ᱨᱮ ᱟᱵᱚ ᱫᱚᱵᱚᱱ ᱯᱟᱹᱛᱭᱟᱹᱣ ᱠᱟᱱᱟ, ᱟᱭᱢᱟ ᱦᱚᱲ ᱟᱵᱚ ᱫᱚ ᱚᱠᱚᱭ ᱫᱚᱵᱚᱱ ᱯᱟᱹᱛᱭᱟᱹᱣ ᱠᱟᱱ, ᱟᱵᱚ ᱞᱟᱹᱜᱤᱫ ᱛᱮ ᱡᱤᱥᱩ ᱫᱚ ᱨᱚᱲ ᱞᱟᱦᱟ ᱞᱮᱫᱟᱭ, "ᱵᱷᱟᱹᱜᱟᱱ ᱜᱮᱭᱟ ᱯᱮ᱾" ᱱᱤᱛ ᱦᱟᱹᱵᱤᱡ ᱵᱚᱱ ᱧᱮᱞ ᱞᱮᱫᱟ ᱡᱮ ᱛᱤᱨᱮ ᱢᱟᱱᱣᱟ ᱡᱟᱹᱛ ᱨᱮᱱ ᱨᱮᱭᱟᱜ ᱫᱷᱟᱨᱟ ᱪᱮᱫ ᱛᱟᱦᱮᱸ ᱠᱟᱱᱟ᱾ ᱱᱤᱛᱚᱜ ᱵᱚᱱ ᱧᱮᱞᱟ ᱡᱮ ᱢᱟᱱᱣᱟ ᱡᱟᱹᱛ ᱨᱮᱱ ᱨᱮᱭᱟᱜ ᱚᱠᱟᱴᱟᱜ ᱨᱚᱦᱚᱥᱭᱚ ᱠᱟᱱᱟ, ᱱᱚᱰᱮ ᱠᱷᱚᱡ ᱵᱟᱰᱟᱭᱚᱜ ᱠᱟᱱᱟ ᱡᱮ ᱡᱤᱥᱩ ᱫᱚ ᱟᱡ ᱛᱮᱡ ᱜᱮ ᱥᱚᱫᱚᱨ ᱮᱱᱟᱭ, ᱟᱡ ᱛᱮᱡ ᱜᱮ ᱦᱚᱲᱢᱚ ᱨᱩᱯ ᱨᱮ ᱦᱮᱡ ᱮᱱᱟᱭ ᱟᱨ ᱢᱤᱫᱴᱮᱡ ᱡᱟᱭᱜᱟ ᱨᱮ ᱩᱱᱤ ᱫᱚ ᱟᱡ ᱮ ᱥᱚᱫᱚᱨ ᱮᱱᱟ᱾ ᱛᱮᱥᱟᱨᱟᱜ ᱡᱤᱱᱤᱥ ᱡᱩᱫᱤ ᱵᱚᱱ ᱧᱮᱞ ᱞᱮᱠᱷᱟᱡ, ᱢᱟᱱᱣᱟ ᱡᱟᱹᱛ ᱨᱮᱱ ᱨᱮᱭᱟᱜ ᱴᱷᱚᱱᱚᱠ ᱥᱮ ᱢᱮᱛᱟᱜ ᱢᱮ ᱢᱟᱱᱣᱟ ᱡᱟᱹᱛ ᱨᱮᱱ ᱨᱮᱭᱟᱜ ᱩᱱᱤ ᱤᱥᱥᱚᱨ ᱢᱟᱱᱣᱟᱭ ᱵᱮᱱᱟᱣ ᱮᱱᱟᱭ, ᱚᱱᱟ ᱨᱮᱭᱟᱜ ᱢᱚᱦᱤᱢᱟ ᱫᱚ ᱪᱮᱫ ᱠᱟᱱᱟ? ᱛᱤᱨᱮᱵᱚᱱ ᱯᱟᱲᱦᱟᱣ ᱠᱮᱫᱟ, "ᱟᱨ ᱠᱟᱛᱷᱟ ᱛᱮᱫ ᱫᱚᱭ ᱢᱟᱱᱣᱟ ᱡᱟᱹᱛ ᱮᱱᱟ ᱟᱨ ᱟᱵᱚ ᱛᱟᱞᱟᱨᱮ ᱪᱟᱹᱣᱱᱤ ᱞᱮᱱᱟ, ᱟᱨ ᱞᱟᱦᱟ ᱥᱮᱫ ᱚᱞ ᱠᱟᱱᱟ, "ᱟᱨ ᱩᱱᱤᱭᱟᱜ ᱴᱷᱚᱱᱚᱠ ᱞᱮ ᱧᱮᱞ ᱟᱠᱟᱣᱟᱱᱟ, ᱩᱱᱤᱭᱟᱜ ᱴᱷᱚᱱᱚᱠ ᱞᱮ ᱧᱮᱞ ᱟᱠᱟᱣᱟᱱᱟ, ᱟᱯᱟᱛ ᱴᱷᱮᱱ ᱠᱷᱚᱱ ᱮᱥᱠᱟᱨ ᱡᱟᱱᱟᱢᱤᱡ ᱨᱮᱭᱟᱜ ᱴᱷᱚᱱᱚᱠ ᱞᱮᱠᱟᱜᱮ ᱫᱟᱭᱟ ᱟᱨ ᱥᱟᱹᱨᱤᱭᱟᱜ ᱛᱮ ᱯᱮᱨᱮᱡ ᱜᱮ᱾" ᱱᱚᱰᱮ ᱵᱚᱱ ᱧᱮᱞ ᱫᱟᱲᱮᱭᱟᱜᱼᱟ, "ᱟᱨ ᱩᱱᱤᱭᱟᱜ ᱴᱷᱚᱱᱚᱠ ᱞᱮ ᱧᱮᱞ ᱟᱠᱟᱣᱟᱱᱟ᱾" ᱡᱚᱦᱚᱱ ᱫᱚᱭ ᱥᱟᱹᱨᱤ ᱥᱟᱹᱨᱤ ᱵᱟᱥᱛᱚᱵ ᱨᱮᱜᱮ ᱢᱟᱹᱥᱤᱭᱟᱜ ᱚᱠᱟᱴᱟᱜ ᱴᱷᱚᱱᱚᱠ ᱛᱟᱦᱮᱸ ᱠᱟᱱᱟ, ᱚᱱᱟ ᱫᱚ ᱧᱮᱞ ᱞᱮᱫᱟᱭ᱾ ᱡᱩᱫᱤ ᱵᱚᱱ ᱵᱟᱰᱟᱭ ᱠᱷᱟᱱ, ᱢᱟᱛᱷᱟᱭ ᱚᱞ ᱟᱠᱟᱫ ᱚᱱᱟ ᱵᱷᱟᱜᱮ ᱥᱚᱢᱵᱟᱫ ᱨᱮ 17 ᱦᱟᱹᱴᱤᱧ ᱨᱮ ᱡᱩᱫᱤ ᱵᱚᱱ ᱯᱟᱲᱦᱟᱣ ᱞᱮᱠᱷᱟᱡ, ᱯᱟᱹᱦᱤᱞ ᱠᱟᱹᱞᱤ ᱠᱷᱚᱡ 9 ᱠᱟᱹᱞᱤ ᱦᱟᱹᱵᱤᱡ, ᱚᱸᱰᱮ ᱵᱚᱱ ᱧᱮᱞ ᱫᱟᱲᱮᱭᱟᱜᱼᱟ ᱡᱮ ᱪᱮᱫ ᱞᱮᱠᱟᱛᱮ ᱚᱸᱰᱮ ᱢᱤᱫ ᱫᱷᱟᱣ ᱯᱨᱚᱵᱷᱩ ᱡᱤᱥᱩ ᱢᱟᱹᱥᱤ ᱢᱤᱫᱴᱮᱡ ᱵᱩᱨᱩ ᱨᱮ ᱨᱟᱠᱟᱵ ᱞᱮᱱᱟ᱾ ᱢᱤᱫ ᱵᱟᱨ ᱠᱟᱹᱞᱤ ᱤᱧ ᱯᱟᱲᱦᱟᱣᱮᱫ ᱛᱟᱵᱚᱱᱟ᱾ ᱱᱚᱰᱮ ᱚᱞ ᱠᱟᱱᱟ, ᱟᱫᱚ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ 17 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱡ 9 ᱠᱟᱹᱞᱤ ᱦᱟᱹᱵᱤᱡ᱾ ᱟᱫᱚ ᱱᱚᱰᱮ ᱚᱞ ᱠᱟᱱᱟ, ᱟᱫᱚ ᱛᱩᱨᱩᱭ ᱫᱤᱱ ᱛᱟᱭᱚᱢ ᱡᱤᱥᱩ ᱫᱚ ᱯᱟᱛᱨᱟᱥ ᱟᱨ ᱡᱟᱠᱚᱵ ᱟᱨ ᱩᱱᱤ ᱨᱮᱱ ᱵᱚᱭᱦᱟ ᱡᱚᱦᱟᱱ ᱥᱚᱸᱜᱮ ᱛᱚᱨᱟ ᱠᱟᱛᱮ ᱢᱤᱫᱴᱮᱡ ᱩᱥᱩᱞ ᱵᱩᱨᱩ ᱛᱮ ᱮᱥᱠᱟᱨ ᱨᱮ ᱟᱹᱭᱩᱨ ᱨᱟᱠᱟᱵ ᱠᱮᱫ ᱠᱚᱣᱟ᱾ ᱟᱨ ᱩᱱᱠᱩ ᱥᱟᱢᱟᱝ ᱨᱮ ᱮᱴᱟᱜ ᱵᱚᱨᱚᱱ ᱮᱱᱟ᱾ ᱩᱱᱤᱭᱟᱜ ᱢᱮᱫ ᱱᱟᱦᱟ ᱫᱚ ᱥᱤᱧ ᱪᱟᱸᱫᱚ ᱞᱮᱠᱟ ᱡᱷᱟᱠ ᱡᱷᱟᱠ ᱮᱱᱟ᱾ ᱟᱨ ᱩᱱᱤᱭᱟᱜ ᱠᱤᱪᱨᱤᱡ ᱫᱚ ᱢᱟᱨᱥᱟᱞ ᱞᱮᱠᱟ ᱯᱤᱲᱤᱡ ᱯᱤᱲᱤᱡ ᱮᱱ ᱛᱟᱭᱟ᱾ ᱟᱨ ᱧᱮᱞ ᱯᱮ, ᱢᱚᱥᱮ ᱟᱨ ᱮᱞᱤᱭᱟ ᱩᱱᱤ ᱛᱩᱞᱩᱡ ᱜᱟᱞᱢᱟᱨᱟᱣ ᱠᱟᱱ ᱩᱱᱠᱩ ᱴᱷᱮᱱ ᱠᱤᱱ ᱧᱮᱞ ᱦᱚᱪᱚᱭᱮᱱᱟ᱾ ᱞᱟᱦᱟ ᱥᱮᱫ ᱟᱨᱦᱚᱸ ᱦᱮᱱᱟᱜᱼᱟ, ᱡᱚᱛᱚ ᱫᱚ ᱵᱟᱹᱧ ᱯᱟᱲᱦᱟᱣ ᱮᱫᱟ᱾ ᱢᱮᱱᱠᱷᱟᱱ ᱱᱚᱰᱮ ᱚᱱᱟ ᱜᱷᱚᱴᱚᱱᱟ ᱦᱩᱭ ᱞᱮᱱᱟ, ᱛᱤᱨᱮ ᱵᱚᱱ ᱢᱮᱱ ᱫᱟᱲᱮᱭᱟᱜᱼᱟ, ᱛᱤᱨᱮ ᱵᱚᱱ ᱟᱴᱠᱟᱨ ᱧᱟᱢ ᱮᱫᱟ ᱡᱮ ᱩᱱ ᱡᱚᱠᱷᱮᱡ ᱡᱚᱦᱚᱱ ᱛᱤᱨᱮ ᱯᱨᱚᱵᱷᱩ ᱡᱤᱥᱩ ᱢᱟᱹᱥᱤᱭᱟᱜ ᱴᱷᱚᱱᱚᱠ ᱮ ᱧᱮᱞ ᱞᱮᱫ, ᱩᱱ ᱡᱚᱠᱷᱮᱡ ᱯᱟᱛᱨᱟᱥ ᱟᱨ ᱡᱟᱠᱚᱵ ᱦᱚᱸᱠᱤᱱ ᱢᱟᱹᱥᱤᱭᱟᱜ ᱴᱷᱚᱱᱚᱠ ᱫᱚᱠᱤᱱ ᱧᱮᱞ ᱞᱮᱫᱟ᱾ ᱡᱚᱦᱚᱱ ᱥᱟᱶᱛᱮ ᱯᱟᱛᱨᱟᱥ ᱟᱨ ᱡᱟᱠᱚᱵ ᱦᱚᱸᱠᱤᱱ ᱡᱤᱥᱩ ᱢᱟᱹᱥᱤᱭᱟᱜ ᱚᱠᱟᱴᱟᱜ ᱴᱷᱚᱱᱚᱠ ᱦᱮᱱᱟᱜᱼᱟ, ᱚᱱᱟ ᱠᱤᱱ ᱧᱮᱞ ᱞᱮᱫᱟ᱾ ᱱᱚᱣᱟ ᱫᱷᱟᱹᱨᱛᱤ ᱨᱮ ᱛᱟᱦᱮᱱ ᱡᱚᱠᱷᱮᱡ ᱯᱨᱚᱵᱷᱩ ᱡᱤᱥᱩ ᱢᱟᱹᱥᱤ ᱫᱚ ᱦᱚᱲᱢᱚ ᱨᱩᱯ ᱨᱮ, ᱥᱟᱨᱤᱨᱤᱠ ᱨᱩᱯ ᱨᱮ ᱯᱩᱨᱟᱹ ᱞᱮᱠᱟᱛᱮ ᱡᱤᱭᱚᱱᱮ ᱠᱷᱮᱢᱟᱣ ᱞᱮᱫᱟ᱾ ᱢᱮᱱᱠᱷᱟᱱ ᱱᱚᱣᱟ ᱜᱷᱚᱴᱚᱱᱟ ᱨᱮ ᱡᱩᱫᱤ ᱵᱚᱱ ᱧᱮᱞ ᱞᱮᱠᱷᱟᱡ, ᱛᱷᱚᱲᱟ ᱥᱚᱢᱚᱭ ᱞᱟᱹᱜᱤᱫ, ᱢᱤᱫ ᱜᱷᱟᱹᱲᱤ ᱞᱟᱹᱜᱤᱫ ᱯᱨᱚᱵᱷᱩ ᱡᱤᱥᱩ ᱢᱟᱹᱥᱤ ᱫᱚ ᱟᱭᱟᱜ ᱦᱚᱲᱢᱚ ᱨᱩᱯ ᱮ ᱢᱤᱫ ᱱᱟᱠᱷᱟ ᱫᱚᱦᱚ ᱠᱟᱛᱮ, ᱢᱤᱫ ᱥᱮᱫ ᱠᱟᱛᱮ, ᱯᱨᱚᱵᱷᱩ ᱡᱤᱥᱩ ᱢᱟᱹᱥᱤ ᱫᱚ ᱟᱭᱟᱜ ᱚᱠᱟᱴᱟᱜ ᱥᱮᱨᱢᱟ ᱵᱟᱵᱟᱣᱟᱜ ᱴᱷᱚᱱᱚᱠ ᱠᱟᱱᱟ, ᱚᱠᱟᱴᱟᱜ ᱥᱤᱥᱤᱨᱡᱟᱹᱣᱤᱡ ᱵᱟᱵᱟᱣᱟᱜ ᱚᱠᱟᱴᱟᱜ ᱴᱷᱚᱱᱚᱠ ᱠᱟᱱᱟ, ᱚᱱᱟ ᱴᱷᱚᱱᱚᱠ ᱮ ᱥᱚᱫᱚᱨ ᱞᱮᱫᱟᱭ᱾ ᱟᱨ ᱚᱱᱟ ᱛᱤᱨᱮ ᱥᱚᱫᱚᱨ ᱠᱮᱫᱟᱭ, ᱩᱱ ᱡᱚᱠᱷᱮᱡ ᱡᱚᱦᱚᱱ ᱫᱚ ᱥᱟᱹᱨᱤ ᱥᱟᱹᱨᱤ ᱜᱮ ᱚᱱᱟ ᱴᱷᱚᱱᱚᱠ ᱮ ᱧᱮᱞ ᱞᱮᱫᱟᱭ᱾ ᱥᱟᱹᱨᱤᱭᱟᱜ ᱡᱩᱫᱤ ᱴᱷᱚᱱᱚᱠ ᱵᱟᱵᱚᱛ ᱨᱮᱵᱚᱱ ᱜᱟᱞᱢᱟᱨᱟᱣ ᱞᱮᱠᱷᱟᱱ, ᱯᱟᱥᱮᱡ ᱤᱥᱥᱚᱨ ᱫᱚ ᱡᱟᱣᱜᱮ ᱥᱚᱫᱚᱨ ᱠᱟᱜ ᱵᱚᱱᱟ, ᱥᱮ ᱡᱤᱥᱩ ᱢᱟᱹᱥᱤ ᱟᱡ ᱜᱮ ᱨᱚᱲ ᱠᱟᱫᱟᱭ᱾ ᱡᱤᱥᱩᱣᱟᱜ ᱥᱟᱹᱨᱤᱭᱟᱜ, ᱢᱮᱛᱟᱜ ᱢᱮ, ᱣᱟᱥᱛᱚᱵᱤᱠ ᱴᱷᱚᱱᱚᱠ, ᱣᱟᱥᱛᱚᱵᱤᱠ ᱢᱚᱦᱤᱢᱟ ᱫᱚ ᱩᱱ ᱨᱮᱜᱮ ᱦᱩᱭᱱᱟ, ᱛᱤᱨᱮ ᱡᱤᱥᱩ ᱢᱟᱹᱥᱤ ᱫᱚ ᱠᱨᱩᱥ ᱨᱮᱭᱮ ᱨᱟᱠᱟᱵ ᱦᱚᱪᱚᱭᱮᱱᱟ, ᱠᱨᱩᱥ ᱠᱟᱴ ᱨᱮ ᱜᱚᱡ ᱦᱚᱪᱚᱭᱮᱱᱟ᱾ ᱢᱮᱛᱟᱜ ᱢᱮ, ᱡᱤᱥᱩ ᱢᱟᱹᱥᱤ ᱫᱚ ᱟᱭᱟᱜ ᱥᱟᱹᱨᱤᱭᱟᱜ ᱴᱷᱚᱱᱚᱠ ᱫᱚ ᱠᱨᱩᱥ ᱨᱮ ᱥᱚᱫᱚᱨ ᱞᱮᱫᱟᱭ, ᱚᱠᱟᱨᱮ ᱩᱱᱤ ᱫᱚ ᱠᱤᱞ ᱛᱮ ᱡᱟᱹᱞᱟᱹᱭ ᱦᱚᱪᱚᱭᱮᱱᱟᱭ᱾ ᱡᱟᱹᱞᱟᱹᱭ ᱠᱮᱫᱮᱭᱟ ᱠᱚ ᱢᱚᱴᱟ ᱢᱚᱴᱟ ᱠᱤᱞ ᱛᱮ᱾ ᱠᱟᱹᱭᱟᱱ ᱢᱟᱱᱣᱟ ᱠᱚ ᱞᱟᱹᱜᱤᱫ ᱜᱚᱡ ᱦᱚᱪᱚᱭᱮᱱᱟᱭ᱾ ᱱᱤᱭᱟᱹ ᱢᱚᱛᱚ ᱜᱮ ᱡᱚᱛᱚ ᱠᱷᱚᱱ ᱢᱟᱨᱟᱝ ᱠᱟᱨᱚᱱ ᱛᱟᱦᱮᱸ ᱠᱟᱱᱟ, ᱚᱠᱟᱴᱟᱜ ᱞᱟᱹᱜᱤᱫ ᱛᱮ, ᱚᱱᱮ ᱚᱠᱟ ᱞᱟᱹᱜᱤᱫ ᱛᱮ ᱡᱤᱥᱩ ᱢᱟᱹᱥᱤ ᱫᱚ ᱥᱮᱨᱢᱟ ᱨᱟᱡᱽ ᱨᱮᱱᱟᱜ ᱚᱠᱟᱴᱟᱜ ᱦᱩᱫᱟᱹ ᱠᱟᱱ, ᱥᱮᱨᱢᱟ ᱨᱟᱡᱽ ᱨᱮᱱᱟᱜ ᱚᱠᱟᱴᱟᱜ ᱢᱟᱱ ᱥᱚᱢᱢᱟᱱ ᱠᱟᱱ, ᱚᱱᱟ ᱠᱚ ᱵᱟᱹᱜᱤ ᱠᱟᱛᱮ, ᱚᱱᱟ ᱠᱚ ᱟᱲᱟᱜ ᱜᱤᱰᱤ ᱠᱟᱛᱮ ᱩᱱᱤ ᱫᱚ ᱱᱚᱣᱟ ᱫᱷᱟᱹᱨᱛᱤ ᱨᱮ ᱟᱵᱚ ᱛᱟᱞᱟᱨᱮ ᱛᱟᱦᱮᱸᱭᱮᱱᱟ᱾ ᱪᱮᱫ ᱱᱚᱣᱟ ᱵᱚᱱ ᱵᱟᱰᱟᱭ ᱜᱮᱭᱟ? ᱱᱚᱣᱟ ᱠᱚ ᱡᱚᱛᱚ ᱠᱟᱹᱢᱤ ᱚᱠᱟᱴᱟᱜ ᱡᱤᱥᱩ ᱢᱟᱹᱥᱤᱭᱮ ᱪᱤᱠᱟ ᱠᱮᱫ, ᱵᱤᱥᱮᱥ ᱠᱟᱭᱛᱮ ᱚᱱᱟ ᱴᱷᱚᱱᱚᱠ ᱞᱟᱹᱜᱤᱫ ᱛᱮ, ᱠᱨᱩᱥ ᱨᱮ ᱨᱟᱠᱟᱵᱚᱜ ᱞᱟᱹᱜᱤᱫ ᱛᱮ, ᱠᱨᱩᱥ ᱨᱮ ᱫᱟᱲᱮ ᱢᱮᱱᱛᱮ ᱟᱭᱟᱜ ᱡᱤᱭᱚᱱ ᱮᱢᱚᱜ ᱞᱟᱹᱜᱤᱫ ᱛᱮ, ᱚᱠᱟ ᱠᱚ ᱡᱚᱛᱚ ᱠᱟᱹᱢᱤ ᱯᱨᱚᱵᱷᱩ ᱡᱤᱥᱩ ᱢᱟᱹᱥᱤ ᱪᱤᱠᱟ ᱠᱮᱫ, ᱚᱱᱟ ᱫᱚ ᱟᱵᱚ ᱠᱚ ᱞᱟᱹᱜᱤᱫ ᱜᱮ ᱪᱤᱠᱟ ᱠᱮᱫᱟᱭ᱾ ᱟᱨ ᱱᱚᱣᱟ ᱜᱮ ᱡᱚᱛᱚ ᱠᱷᱚᱱ ᱢᱟᱨᱟᱝ ᱴᱷᱚᱱᱚᱠ ᱠᱟᱱᱟ, ᱡᱮ ᱩᱱᱤᱭᱟᱜ ᱦᱚᱲᱢᱚ ᱟᱵᱚ ᱠᱚ ᱞᱟᱹᱜᱤᱫ, ᱫᱷᱟᱹᱨᱛᱤ ᱨᱮᱱ ᱢᱟᱱᱣᱟ ᱠᱚ ᱞᱟᱹᱜᱤᱫ ᱠᱩᱴᱨᱟᱹᱭᱮᱱᱟ᱾ ᱩᱱᱤᱭᱟᱜ ᱦᱚᱲᱢᱚ ᱨᱟᱹᱯᱩᱫ ᱦᱚᱪᱚᱭᱮᱱᱟ, ᱩᱱᱤᱭᱟᱜ ᱦᱚᱲᱢᱚ ᱠᱚ ᱠᱩᱴᱟᱹᱢ ᱠᱮᱫᱮᱭᱟ, ᱩᱱᱤ ᱫᱚ ᱢᱟᱭᱟᱢ ᱛᱮ ᱡᱚᱵᱮᱭᱮᱱᱟ᱾ ᱤᱧ ᱞᱟᱹᱜᱤᱫ ᱜᱮ, ᱟᱢ ᱞᱟᱹᱜᱤᱫ ᱜᱮ, ᱟᱵᱚ ᱡᱚᱛᱚ ᱢᱟᱱᱣᱟ ᱠᱚ ᱞᱟᱹᱜᱤᱫ, ᱚᱠᱚᱭ ᱫᱚ ᱠᱟᱹᱭ ᱨᱮ ᱢᱮᱱᱟᱜ ᱵᱚᱱ᱾ ᱛᱤᱱᱟᱹᱜ ᱱᱚᱰᱮ ᱵᱚᱱ ᱯᱟᱲᱦᱟᱣ ᱫᱟ ᱡᱮ ᱡᱤᱥᱩ ᱢᱟᱹᱥᱤ ᱫᱚ ᱪᱮᱫ ᱞᱮᱠᱟᱛᱮ ᱥᱚᱫᱚᱨ ᱠᱮᱫᱟᱭ, ᱪᱮᱫ ᱞᱮᱠᱟᱛᱮ ᱟᱡ ᱮ ᱥᱚᱫᱚᱨ ᱮᱱᱟ, ᱪᱮᱫ ᱞᱮᱠᱟᱛᱮ ᱟᱡ ᱮ ᱵᱟᱰᱟᱭ ᱦᱚᱪᱚ ᱠᱮᱫᱟ ᱡᱮ ᱱᱚᱣᱟ ᱫᱷᱟᱹᱨᱛᱤ ᱨᱮ ᱪᱮᱫᱟᱜ ᱦᱤᱡᱩᱜ ᱠᱟᱱᱟᱭ᱾ ᱱᱚᱰᱮ ᱵᱚᱱ ᱧᱮᱞ ᱫᱟᱲᱮᱭᱟᱜᱼᱟ, ᱮᱠᱮᱱ ᱡᱚᱦᱚᱱ ᱛᱟᱦᱮᱸ ᱠᱟᱱᱟ ᱚᱠᱚᱭ ᱫᱚ ᱱᱚᱣᱟ ᱥᱟᱹᱨᱤᱭᱟᱜ ᱠᱟᱛᱷᱟ, ᱴᱷᱚᱱᱚᱠ ᱨᱮᱭᱟᱜ ᱠᱟᱛᱷᱟ ᱧᱮᱞ ᱞᱮᱫᱟᱭ᱾ ᱮᱱ ᱨᱮᱦᱚᱸ ᱩᱱ ᱡᱚᱠᱷᱮᱡ ᱯᱟᱥᱮᱡ ᱩᱱᱤ ᱫᱚ ᱵᱟᱭ ᱵᱩᱡᱷᱟᱹᱣ ᱧᱟᱢ ᱞᱮᱫᱟ᱾ ᱪᱤᱠᱟᱹᱛᱮᱵᱚᱱ ᱢᱮᱱ ᱫᱟᱲᱮᱭᱟᱜᱼᱟ ᱡᱮ ᱡᱤᱥᱩ ᱢᱟᱹᱥᱤ ᱚᱠᱟᱴᱟᱜ ᱴᱷᱚᱱᱚᱠ ᱞᱟᱹᱜᱤᱫ ᱛᱮ ᱜᱟᱞᱢᱟᱨᱟᱜ ᱠᱟᱱᱟ, ᱚᱠᱟᱴᱟᱜ ᱦᱚᱲᱢᱚ ᱦᱟᱹᱴᱤᱧ ᱨᱮ ᱩᱱᱤ ᱦᱟᱛᱟᱣ ᱠᱮᱫᱟᱭ ᱦᱟᱨᱠᱮᱛ ᱥᱟᱥᱮᱛ, ᱫᱷᱟᱹᱨᱛᱤ ᱨᱮᱱ ᱢᱟᱱᱣᱟ ᱠᱚ ᱞᱟᱹᱜᱤᱫ, ᱟᱵᱚ ᱠᱚ ᱞᱟᱹᱜᱤᱫ ᱚᱠᱟᱴᱟᱜ ᱟᱭᱟᱜ ᱦᱚᱲᱢᱚ ᱮᱢᱱᱟ, ᱟᱭᱟᱜ ᱡᱤᱭᱚᱱᱮ ᱮᱢᱱᱟ? ᱪᱤᱠᱟᱹᱛᱮᱵᱚᱱ ᱢᱮᱱᱟ ᱱᱚᱣᱟ ᱜᱮ ᱢᱤᱫᱴᱮᱡ ᱟᱹᱰᱤ ᱢᱟᱨᱟᱝ ᱠᱟᱛᱷᱟ ᱛᱟᱦᱮᱸ ᱠᱟᱱᱟ? ᱮᱱᱛᱮ ᱤᱥᱥᱚᱨ ᱫᱚ ᱟᱭᱟᱜ ᱫᱩᱞᱟᱹᱲᱮ ᱥᱚᱫᱚᱨᱮᱫ ᱠᱟᱱ ᱛᱟᱦᱮᱱᱟ᱾ ᱡᱤᱥᱩ ᱫᱚ ᱟᱡ ᱵᱟᱵᱟᱣᱟᱜ ᱦᱩᱠᱩᱢ ᱵᱟᱛᱟᱣ ᱠᱟᱛᱮ, ᱚᱱᱟ ᱦᱩᱠᱩᱢ ᱚᱠᱟᱴᱟᱜ ᱨᱮᱫᱚ ᱜᱩᱡᱩᱜ ᱦᱚᱸ ᱥᱟᱢᱤᱞ ᱛᱟᱦᱮᱸ ᱠᱟᱱᱟ, ᱮᱱᱛᱮ ᱮᱠᱮᱱ ᱫᱩᱞᱟᱹᱲ ᱤᱭᱟᱹᱛᱮ, ᱟᱵᱚ ᱢᱟᱱᱣᱟ ᱠᱚ ᱚᱠᱚᱭ ᱠᱟᱹᱭ ᱨᱮᱵᱚᱱ ᱛᱟᱦᱮᱸ ᱠᱟᱱ, ᱟᱵᱚ ᱢᱟᱱᱣᱟ ᱠᱚ ᱫᱩᱞᱟᱹᱲ ᱤᱭᱟᱹᱛᱮ ᱩᱱᱤ ᱫᱚ ᱱᱚᱣᱟ ᱡᱤᱭᱚᱱᱮ ᱮᱢᱱᱟ᱾ ᱨᱳᱢᱤ ᱠᱚ ᱨᱮᱭᱟᱜ ᱪᱤᱴᱷᱤ ᱵᱚᱱ ᱯᱟᱲᱦᱟᱣ ᱞᱮᱠᱷᱟᱡ, ᱚᱱᱟ 5 ᱦᱟᱹᱴᱤᱧ ᱨᱮᱭᱟᱜ 8 ᱠᱟᱹᱞᱤ ᱨᱮᱵᱚᱱ ᱧᱮᱞ ᱞᱮᱠᱷᱟᱡ, 5 ᱦᱟᱹᱴᱤᱧ ᱨᱮᱭᱟᱜ 8 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱱᱚᱝᱠᱟ ᱚᱞ ᱠᱟᱱᱟ, "ᱢᱮᱱᱠᱷᱟᱱ ᱤᱥᱥᱚᱨ ᱫᱚ ᱟᱵᱚᱨᱮ ᱟᱭᱟᱜ ᱫᱩᱞᱟᱹᱲ ᱱᱚᱝᱠᱟ ᱛᱮᱭᱮ ᱥᱟᱹᱵᱩᱛ ᱮᱫᱟ, ᱠᱟᱹᱭ ᱦᱚᱲ ᱵᱚᱱ ᱛᱟᱦᱮᱸ ᱠᱟᱱ ᱨᱮᱜᱮ ᱢᱟᱹᱥᱤ ᱟᱵᱚ ᱞᱟᱹᱜᱤᱫ ᱮ ᱜᱚᱡ ᱮᱱᱟ᱾" ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱵᱚ ᱫᱚ ᱯᱟᱥᱮᱡ ᱛᱤᱨᱮ ᱡᱟᱱᱟᱢ ᱦᱚᱸ ᱵᱟᱵᱚᱱ ᱡᱟᱱᱟᱢ ᱞᱮᱱᱟ, ᱛᱤᱨᱮ ᱠᱟᱹᱭ ᱨᱮᱭᱟᱜ ᱟᱫᱚᱛ ᱯᱟᱥᱮ ᱟᱵᱚᱣᱟᱜ ᱡᱤᱭᱚᱱ ᱨᱮ ᱵᱟᱝ ᱦᱮᱡ ᱞᱮᱱᱟ, ᱚᱱᱟ ᱠᱷᱚᱱ ᱞᱟᱦᱟ ᱨᱮᱜᱮ ᱡᱤᱥᱩ ᱫᱚ ᱟᱵᱚᱭ ᱵᱟᱧᱪᱟᱣ ᱵᱚᱱ ᱞᱟᱹᱜᱤᱫ ᱟᱭᱟᱜ ᱡᱤᱭᱚᱱᱮ ᱮᱢ ᱮᱱᱟ ᱟᱨ ᱟᱵᱚᱭ ᱵᱟᱧᱪᱟᱣ ᱠᱮᱫ ᱵᱚᱱᱟ᱾ ᱤᱥᱚᱨ ᱫᱚ ᱟᱭᱟᱜ ᱫᱩᱞᱟᱹᱲ ᱟᱵᱚᱭ ᱩᱫᱩᱜ ᱵᱚᱱ ᱠᱟᱱᱟ, ᱪᱮ ᱟᱵᱚ ᱩᱱᱤ ᱨᱮᱵᱚᱱ ᱯᱟᱹᱛᱭᱟᱹᱜᱼᱟ, ᱩᱱᱤ ᱨᱮᱵᱚᱱ ᱵᱷᱚᱨᱥᱟᱜᱼᱟ, ᱪᱮ ᱩᱱᱤᱭᱟᱜ ᱫᱩᱞᱟᱹᱲ ᱵᱚᱱ ᱟᱴᱠᱟᱨ ᱧᱟᱢ ᱫᱟᱲᱮᱭᱟᱜ ᱠᱟᱱᱟ, ᱡᱮ ᱩᱱᱤ ᱫᱚ ᱛᱤᱱᱟᱹᱜ ᱡᱟᱹᱥᱛᱤ, ᱛᱤᱱᱟᱹᱜ ᱵᱷᱤᱛᱨᱤ ᱦᱟᱹᱵᱤᱡ ᱛᱮ ᱩᱱᱤ ᱫᱚ ᱟᱵᱚᱭ ᱫᱩᱞᱟᱹᱲᱮᱫ ᱵᱚᱱ ᱠᱟᱱᱟ᱾ ᱫᱮᱞᱟ ᱩᱱᱤ ᱴᱷᱮᱱ ᱵᱚᱱ ᱥᱩᱨᱩᱜᱼᱟ, ᱩᱱᱤ ᱵᱚᱱ ᱟᱛᱟᱝ ᱮᱭᱟ, ᱩᱱᱤ ᱵᱚᱱ ᱱᱮᱦᱚᱨᱟᱭᱟ ᱡᱮ, "ᱯᱨᱚᱵᱷᱩ, ᱟᱢ ᱜᱮ ᱜᱚᱲᱚ ᱟᱞᱮ ᱢᱮ, ᱟᱹᱭᱩᱨ ᱞᱮ ᱢᱮ ᱯᱨᱚᱵᱷᱩ, ᱡᱮᱢᱚᱱ ᱟᱢᱟᱜ ᱥᱟᱱᱟ ᱞᱮᱠᱟᱛᱮ, ᱟᱢᱟᱜ ᱢᱮᱱ ᱡᱚᱝ ᱞᱮᱠᱟᱛᱮ, ᱚᱠᱟᱴᱟᱜ ᱫᱩᱞᱟᱹᱲ ᱤᱭᱟᱹᱛᱮ ᱟᱢ ᱫᱚᱢ ᱟᱡᱨᱮᱱ ᱮᱥᱠᱟᱨ ᱦᱚᱯᱚᱱ ᱡᱤᱥᱩ ᱢᱟᱹᱥᱤᱦᱮᱢ ᱮᱢ ᱮᱱᱟ, ᱚᱱᱟ ᱞᱟᱹᱜᱤᱫ ᱛᱮ ᱯᱨᱚᱵᱷᱩ, ᱤᱧ ᱡᱮᱢᱚᱱ ᱩᱱᱤ ᱨᱮᱧ ᱯᱟᱹᱛᱭᱟᱹᱣ ᱫᱟᱲᱮᱭᱟᱜᱼᱟ, ᱤᱧᱟᱹᱜ ᱚᱲᱟᱜ ᱨᱮᱱ ᱦᱚᱲ, ᱤᱧᱟᱹᱜ ᱥᱚᱢᱟᱡᱽ ᱨᱮᱱ ᱦᱚᱲ, ᱟᱵᱚ ᱥᱟᱱᱛᱟᱞ ᱡᱟᱹᱛ ᱨᱮᱱ ᱢᱤᱢᱤᱫ ᱦᱚᱲ ᱡᱮᱢᱚᱱ ᱩᱱᱤ ᱨᱮᱠᱚ ᱯᱟᱹᱛᱭᱟᱹᱜ, ᱫᱮᱞᱟ ᱚᱱᱟ ᱞᱟᱹᱜᱤᱫ ᱛᱮᱵᱚᱱ ᱠᱚᱭᱟ, ᱱᱮᱦᱚᱨᱚᱜᱼᱟ ᱩᱱᱤ ᱴᱷᱮᱱ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱥᱤᱥᱤᱨᱡᱟᱹᱣᱤᱡ ᱤᱥᱚᱨ ᱵᱟᱵᱟ, ᱟᱞᱮ ᱥᱟᱶᱛᱮ ᱟᱢ ᱫᱚ ᱟᱹᱰᱤ ᱡᱟᱹᱥᱛᱤ ᱟᱢᱟᱜ ᱫᱩᱞᱟᱹᱲᱮᱢ ᱥᱚᱫᱚᱨ ᱠᱟᱫᱟ᱾ ᱟᱞᱮᱭᱟᱜ ᱠᱟᱹᱭ ᱠᱚ ᱧᱮᱞ ᱠᱟᱛᱮ ᱨᱮᱦᱚᱸ ᱟᱞᱮ ᱫᱚ ᱟᱹᱰᱤ ᱵᱮᱯᱩᱲᱤᱡ ᱜᱤᱫᱽᱨᱟᱹ ᱞᱮ ᱛᱟᱦᱮᱸ ᱠᱟᱱᱟ, ᱱᱤᱡᱚᱨ ᱜᱮᱞᱮ ᱛᱟᱦᱮᱸ ᱠᱟᱱᱟ᱾ ᱟᱞᱮᱭᱟᱜ ᱠᱩᱨᱩᱢᱩᱴᱩ ᱛᱮ ᱟᱞᱮ ᱫᱚ ᱪᱮᱫ ᱦᱚᱸ ᱯᱟᱥᱮᱡ ᱯᱨᱚᱵᱷᱩ ᱫᱷᱚᱨᱚᱢ ᱨᱮᱱᱟᱜ ᱡᱟᱦᱟᱱᱟᱜ ᱜᱮ ᱠᱟᱹᱢᱤ ᱞᱮ ᱠᱟᱹᱢᱤᱭᱮᱫ ᱠᱟᱱ ᱛᱟᱦᱮᱸᱱ, ᱚᱱᱟ ᱢᱟ ᱟᱹᱰᱤ ᱢᱟᱹᱭᱞᱟᱹ ᱠᱤᱪᱨᱤᱡ ᱞᱮᱠᱟ ᱛᱟᱦᱮᱸ ᱠᱟᱱᱟ᱾ ᱢᱮᱱᱠᱷᱟᱱ ᱯᱨᱚᱵᱷᱩ, ᱟᱢ ᱫᱚ ᱟᱞᱮ ᱨᱮᱢ ᱫᱟᱭᱟᱣᱟᱜ ᱞᱮᱭᱟᱢ᱾ ᱟᱢᱟᱜ ᱫᱟᱭᱟᱮᱢ ᱥᱚᱫᱚᱨ ᱠᱮᱫᱟ᱾ ᱟᱨᱮᱢ ᱯᱨᱚᱵᱷᱩ ᱥᱚᱫᱚᱨ ᱠᱮᱫᱟᱢ ᱡᱮ ᱟᱢ ᱫᱚ ᱦᱚᱨᱮᱢ ᱵᱮᱱᱟᱣ ᱠᱟᱫᱟ, ᱩᱯᱟᱹᱭ ᱠᱟᱫᱟᱢ᱾ ᱯᱨᱚᱵᱷᱩ, ᱟᱢᱟᱜ ᱚᱠᱟᱴᱟᱜ ᱩᱯᱟᱹᱭ ᱡᱟᱭᱡᱩᱜᱽ ᱡᱤᱭᱚᱱ ᱦᱟᱹᱵᱤᱡ ᱨᱮᱭᱟᱜ ᱠᱟᱱᱟ, ᱯᱨᱚᱵᱷᱩ, ᱚᱱᱟ ᱞᱟᱹᱜᱤᱫ ᱛᱮ ᱜᱚᱲᱚ ᱟᱞᱮ ᱢᱮ᱾ ᱯᱨᱚᱵᱷᱩ, ᱟᱢ ᱜᱮ ᱟᱹᱭᱩᱨ ᱞᱮ ᱢᱮ᱾ ᱤᱠᱟᱹ ᱞᱮ ᱠᱷᱚᱡᱚᱜ ᱠᱟᱱᱟ, ᱡᱩᱫᱤ ᱱᱤᱛ ᱦᱟᱹᱵᱤᱡ ᱯᱨᱚᱵᱷᱩ ᱡᱟᱦᱟᱸᱭ ᱱᱤᱛ ᱦᱟᱹᱵᱤᱡ ᱯᱟᱥᱮᱡ ᱠᱟᱹᱭ ᱨᱮᱭᱟᱜ ᱠᱟᱥᱛᱟᱣ ᱨᱮ ᱵᱟᱞᱮ ᱦᱮᱡ ᱠᱟᱱ, ᱯᱨᱚᱵᱷᱩ, ᱟᱢ ᱜᱮ ᱜᱚᱲᱚ ᱟᱞᱮ ᱢᱮ, ᱟᱹᱭᱩᱨ ᱞᱮ ᱢᱮ᱾ ᱱᱤᱭᱟᱹ ᱦᱩᱰᱤᱧ ᱠᱚᱭ ᱥᱟᱶᱛᱮ ᱟᱞᱮ ᱢᱤᱢᱤᱫ ᱦᱚᱲ ᱟᱢᱟᱜ ᱛᱤ ᱨᱮᱞᱮ ᱡᱤᱢᱟᱹᱜ ᱠᱟᱱᱟ᱾ ᱠᱚᱭᱮᱜ ᱠᱟᱱᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱠᱟᱜ ᱢᱮ᱾ ᱟᱢᱮᱱ᱾ ᱟᱯᱮ ᱡᱚᱛᱚ ᱠᱚ ᱡᱤᱥᱩ ᱢᱟᱨᱟᱝ, ᱤᱥᱚᱨ ᱟᱯᱮ ᱡᱚᱛᱚ ᱦᱚᱲ ᱵᱷᱳᱨ ᱟᱯᱮ ᱢᱟ᱾